ᱡᱷᱟᱲᱠᱷᱚᱸᱰ ᱨᱮᱫᱚ 100% ᱠᱷᱚᱱ 30% ᱜᱮ ᱚᱞᱪᱤᱠᱤ ᱵᱟᱰᱟᱭᱟᱱ ᱦᱚᱲ ᱫᱚ ᱢᱮᱱᱟᱜ ᱠᱚᱣᱟ᱾ ᱨᱮᱫᱚ ᱟᱠᱚ ᱥᱩᱫ ᱥᱩᱫ ᱠᱚ ᱚᱞ ᱫᱟᱲᱮᱭᱟᱜᱼᱟ, ᱞᱮᱠᱤᱱ ᱟᱵᱚ ᱡᱷᱟᱲᱠᱷᱚᱸᱰ ᱨᱮᱱᱟᱜ ᱡᱟᱦᱟᱸ ᱫᱚ ᱥᱟᱱᱛᱟᱞ ᱯᱟᱨᱜᱟᱱᱟ ᱨᱮ, ᱚᱸᱰᱮ ᱫᱚ ᱥᱩᱫ ᱥᱩᱫ ᱵᱟᱝ ᱚᱞᱚᱜ ᱩᱴᱷᱟᱹᱜ ᱠᱟᱱᱟ, ᱡᱟᱦᱟᱸ ᱫᱚ ᱤᱥᱟᱹᱭ ᱦᱚᱲ ᱢᱚᱛᱚᱡ ᱜᱮᱠᱚ ᱵᱤᱨᱩᱫᱷ ᱫᱟ ᱱᱚᱣᱟ ᱚᱞᱪᱤᱠᱤ ᱫᱚ᱾ ᱵᱟᱝ, ᱱᱚᱣᱟ ᱫᱚ ᱥᱟᱨᱱᱟ ᱫᱷᱚᱨᱚᱢ ᱦᱚᱲ, ᱥᱚᱱᱟᱛᱚᱱ ᱫᱷᱚᱨᱚᱢ ᱦᱚᱲ ᱟᱨ ᱱᱩᱠᱩ ᱦᱤᱱᱫᱩ ᱫᱷᱚᱨᱚᱢ ᱦᱚᱲ ᱦᱚᱸᱠᱚ ᱵᱤᱨᱩᱫᱷ ᱫᱟ ᱱᱚᱣᱟ ᱚᱞᱪᱤᱠᱤ᱾ ᱢᱮᱱᱫᱟ, ᱱᱚᱣᱟ ᱚᱞᱪᱤᱠᱤ ᱞᱟᱹᱜᱩ ᱞᱮᱱᱠᱷᱟᱡ ᱟᱯᱮ ᱴᱤᱪᱟᱨ ᱯᱮ ᱧᱟᱢᱟ, ᱰᱟᱠᱴᱚᱨᱚᱜ ᱯᱮ, ᱦᱟᱱᱟ ᱢᱟᱦᱟᱥᱚᱭᱚᱜ ᱯᱮ ᱟᱨ ᱱᱚᱠᱨᱤ ᱯᱮ ᱧᱟᱢᱟ, ᱱᱚᱝᱠᱟᱱᱟᱜ ᱞᱟᱞᱚᱪ ᱮ ᱮᱢᱟᱵᱚᱱ ᱠᱟᱱᱟ᱾ ᱥᱟᱱᱟᱢ ᱠᱚᱜᱮ ᱡᱚᱦᱟᱨ ᱜᱮ, ᱟᱨ ᱱᱚᱣᱟ ᱵᱷᱤᱰᱤᱭᱳ ᱨᱮ ᱢᱳᱥᱴ welcome ᱢᱮᱱᱟᱜ ᱠᱟᱫᱟ᱾ ᱛᱚᱵᱮ ᱵᱚᱭᱦᱟ ᱠᱚ, ᱟᱭᱢᱟ ᱫᱤᱱ ᱠᱷᱚᱱ ᱯᱮ ᱵᱟᱲᱟᱭ ᱜᱮᱭᱟ ᱡᱟᱦᱟᱸ ᱫᱚ ᱱᱚᱣᱟ ᱡᱷᱟᱲᱠᱷᱚᱸᱰ ᱨᱮ ᱚᱞᱪᱤᱠᱤ ᱨᱮᱱᱟᱜ ᱟᱱᱫᱳᱞᱚᱱ ᱪᱟᱞᱟᱜ ᱠᱟᱱᱟ᱾ ᱛᱚ ᱟᱭᱢᱟ ᱦᱚᱲᱟᱜ ᱢᱚᱱᱮ ᱨᱮ ᱠᱚᱥᱪᱮᱱ ᱩᱴᱷᱟᱹᱜ ᱠᱟᱱᱟ, ᱡᱟᱦᱟᱸ ᱫᱚ ᱤᱥᱟᱹᱭ ᱦᱚᱲ ᱢᱚᱛᱚᱡ ᱜᱮᱠᱚ ᱵᱤᱨᱩᱫᱷ ᱫᱟ ᱱᱚᱣᱟ ᱚᱞᱪᱤᱠᱤ ᱫᱚ᱾ ᱵᱟᱝ, ᱱᱚᱣᱟ ᱫᱚ ᱥᱟᱨᱱᱟ ᱫᱷᱚᱨᱚᱢ ᱦᱚᱲ, ᱥᱚᱱᱟᱛᱚᱱ ᱫᱷᱚᱨᱚᱢ ᱦᱚᱲ ᱟᱨ ᱱᱩᱠᱩ ᱦᱤᱱᱫᱩ ᱫᱷᱚᱨᱚᱢ ᱦᱚᱲ ᱦᱚᱸᱠᱚ ᱵᱤᱨᱩᱫᱷ ᱫᱟ ᱱᱚᱣᱟ ᱚᱞᱪᱤᱠᱤ ᱫᱚ᱾ ᱪᱮᱫᱟᱜ ᱥᱮ ᱟᱵᱚ ᱡᱷᱟᱲᱠᱷᱚᱸᱰ ᱨᱮᱫᱚ 100% ᱠᱷᱚᱱ 30% ᱜᱮ ᱚᱞᱪᱤᱠᱤ ᱵᱟᱰᱟᱭᱟᱱ ᱦᱚᱲ ᱫᱚ ᱢᱮᱱᱟᱜ ᱠᱚᱣᱟ, ᱦᱩᱭ ᱫᱟᱲᱮᱭᱟᱜᱼᱟ, ᱢᱮᱱᱠᱷᱟᱱ ᱚᱱᱟ ᱠᱷᱚᱡ 70% ᱫᱚ ᱮᱠᱮᱱ ᱵᱮᱠᱟᱨ ᱜᱮ ᱢᱮᱱᱟᱜ ᱠᱚᱣᱟ᱾ ᱵᱮᱠᱟᱨ ᱢᱚᱛᱞᱚᱵ ᱯᱟᱲᱦᱟᱣ ᱠᱟᱜ ᱜᱮᱭᱟ ᱠᱚ, ᱢᱮᱱᱠᱷᱟᱱ ᱩᱱᱠᱩ ᱫᱚ ᱚᱞᱪᱤᱠᱤ ᱫᱚ ᱵᱟᱠᱚ ᱯᱟᱲᱦᱟᱣ ᱠᱟᱫᱟ᱾ ᱤᱧ ᱦᱚᱧ ᱯᱟᱲᱦᱟᱣ ᱠᱟᱜ ᱜᱮᱭᱟ, ᱞᱮᱠᱤᱱ ᱚᱱᱮ ᱠᱚ ᱢᱮᱱ ᱞᱮᱠᱟ ᱚᱞᱪᱤᱠᱤᱧ ᱵᱟᱲᱟᱭ ᱜᱮᱭᱟ, ᱡᱚᱛᱚ ᱜᱤᱧ ᱵᱟᱲᱟᱭ ᱜᱮᱭᱟ, ᱞᱮᱠᱤᱱ ᱚᱱᱟᱛᱮ ᱚᱞ ᱛᱮ ᱥᱩᱫ ᱥᱩᱫ ᱵᱟᱝ ᱚᱞᱚᱜᱚᱜᱼᱟ᱾ ᱞᱮᱠᱤᱱ ᱩᱲᱤᱥᱥᱟ ᱨᱮᱫᱚ ᱟᱠᱚ ᱥᱩᱫ ᱥᱩᱫ ᱠᱚ ᱚᱞ ᱫᱟᱲᱮᱭᱟᱜᱼᱟ, ᱞᱮᱠᱤᱱ ᱟᱵᱚ ᱡᱷᱟᱲᱠᱷᱚᱸᱰ ᱨᱮᱱᱟᱜ ᱡᱟᱦᱟᱸ ᱫᱚ ᱥᱟᱱᱛᱟᱞ ᱯᱟᱨᱜᱟᱱᱟ ᱨᱮ, ᱚᱸᱰᱮ ᱫᱚ ᱥᱩᱫ ᱥᱩᱫ ᱵᱟᱝ ᱚᱞᱚᱜᱚᱜᱼᱟ᱾ ᱚᱱᱟ ᱤᱧ ᱵᱟᱲᱟᱭ ᱜᱮᱭᱟ᱾ ᱚᱸᱰᱮ ᱠᱚ ᱢᱮᱱᱟ ᱚ ᱠᱷᱚᱡ ᱚᱦᱚᱫ ᱫᱷᱟᱹᱵᱤᱡ ᱤᱧ ᱵᱟᱲᱟᱭ ᱜᱮᱭᱟ, ᱡᱚᱛᱚ ᱜᱤᱧ ᱵᱟᱲᱟᱭ ᱜᱮᱭᱟ, ᱢᱮᱱᱠᱷᱟᱱ ᱤᱧ ᱦᱚᱸ ᱤᱱᱟᱹᱜ ᱚᱱᱟ ᱨᱮᱱᱟᱜ ᱫᱚ ᱵᱟᱹᱧ ᱟᱞᱳᱪᱚᱱᱟᱭᱮᱫᱟ᱾ ᱟᱨ ᱟᱵᱚᱨᱮᱱ ᱥᱚᱨᱠᱟᱨᱮ ᱢᱮᱱᱫᱟ, ᱡᱟᱦᱟᱸ ᱫᱚ ᱡᱷᱟᱲᱠᱷᱚᱸᱰ ᱥᱚᱨᱠᱟᱨᱮ ᱢᱮᱱᱫᱟ, ᱱᱚᱣᱟ ᱚᱞᱪᱤᱠᱤ ᱞᱟᱹᱜᱩ ᱞᱮᱱᱠᱷᱟᱡ ᱟᱯᱮ ᱴᱤᱪᱟᱨ ᱯᱮ ᱧᱟᱢᱟ, ᱰᱟᱠᱴᱚᱨᱚᱜ ᱯᱮ, ᱦᱟᱱᱟ ᱢᱟᱦᱟᱥᱚᱭᱚᱜ ᱯᱮ, ᱪᱮᱫ ᱠᱚ ᱱᱚᱠᱨᱤ ᱯᱮ ᱧᱟᱢᱟ, ᱱᱚᱝᱠᱟᱱᱟᱜ ᱞᱟᱞᱚᱪ ᱮ ᱮᱢᱟᱵᱚᱱ ᱠᱟᱱᱟ᱾ ᱢᱮᱱᱠᱷᱟᱱ ᱚᱱᱟ ᱞᱟᱦᱟᱨᱮ ᱪᱮᱫ ᱢᱮᱱᱟᱜ ᱠᱟᱫᱟ ᱵᱟᱲᱟᱭ ᱜᱮᱭᱟ ᱯᱮ? ᱡᱷᱟᱲᱠᱷᱚᱸᱰ ᱨᱮ ᱵᱷᱳᱴ ᱢᱮᱱᱟᱜ ᱠᱟᱫᱟ᱾ ᱡᱩᱫᱤ ᱚᱞᱪᱤᱠᱤ ᱵᱟᱝ ᱞᱟᱹᱜᱩ ᱞᱮᱱᱠᱷᱟᱡ ᱥᱮ ᱤᱧ ᱥᱮᱫ ᱵᱟᱹᱧ ᱟᱹᱜᱩ ᱞᱮᱠᱚ ᱠᱷᱟᱡ, ᱚᱱᱟ ᱫᱚ ᱩᱲᱤᱥᱥᱟ ᱨᱮᱱ ᱦᱚᱲ ᱥᱟᱛᱮ ᱠᱚ ᱜᱟᱴ ᱵᱟᱸᱫᱷᱚᱱ ᱠᱟᱫᱟ, ᱢᱚᱛᱞᱚᱵ ᱜᱟᱞᱢᱟᱨᱟᱣ ᱠᱟᱫᱟ ᱠᱚ, ᱟᱯᱮ ᱱᱚᱣᱟ ᱡᱷᱟᱲᱠᱷᱚᱸᱰ ᱨᱮ ᱚᱞᱪᱤᱠᱤ ᱞᱟᱹᱜᱩᱭ ᱯᱮ, ᱤᱱᱟᱹ ᱠᱷᱟᱡ ᱤᱧ ᱡᱚᱛᱚ ᱦᱚᱲ ᱵᱷᱳᱴ ᱠᱚ ᱤᱢᱟᱹᱧᱟ ᱟᱨ ᱤᱧ ᱫᱚ ᱟᱨᱦᱚᱸ ᱱᱚᱝᱠᱟ ᱨᱮᱜᱮᱧ ᱡᱤᱛᱟᱹᱜ ᱛᱟᱵᱚᱱᱟ᱾ ᱱᱚᱜᱼᱚ ᱱᱚᱝᱠᱟ᱾ ᱚᱱᱟᱛᱮ ᱵᱟᱲᱟᱭ ᱜᱮᱭᱟ ᱯᱮ, ᱞᱟᱹᱴᱩ ᱞᱟᱹᱴᱩ ᱩᱲᱤᱥᱥᱟ ᱨᱮᱱ ᱦᱚᱲ ᱫᱚ ᱡᱳᱨ ᱠᱚ ᱞᱟᱜᱟᱣ ᱠᱟᱫᱟ ᱟᱵᱚ ᱡᱷᱟᱲᱠᱷᱚᱸᱰ ᱥᱮᱫ ᱚᱞᱪᱤᱠᱤ ᱞᱟᱹᱜᱩ ᱞᱟᱹᱜᱤᱫ᱾ ᱢᱮᱱᱠᱷᱟᱱ ᱧᱮᱞ ᱵᱟᱲᱟ ᱠᱮᱫᱟ ᱯᱮ ᱥᱮ ᱟᱭᱢᱟ ᱡᱟᱭᱜᱟ ᱨᱮ ᱥᱮ ᱱᱚᱣᱟ ᱤᱭᱩᱴᱩᱵᱽ ᱪᱮᱱᱮᱞ ᱨᱮ ᱵᱷᱤᱰᱤᱭᱳᱧ ᱟᱲᱟᱜ ᱠᱟᱫᱟ, ᱡᱟᱦᱟᱸ ᱫᱚ ᱚᱞᱪᱤᱠᱤ ᱠᱚ ᱡᱟᱹᱥᱛᱤ ᱠᱚ ᱤᱭᱟᱹᱣᱟᱜ ᱠᱟᱱᱟ᱾ ᱢᱮᱱᱠᱷᱟᱱ ᱚᱞᱪᱤᱠᱤ ᱛᱮᱫᱚ ᱵᱟᱠᱚ ᱠᱚᱢᱮᱱᱴ ᱫᱟ, ᱚᱞᱪᱤᱠᱤ ᱚᱞ ᱛᱮᱫᱚ ᱵᱟᱠᱚ ᱠᱚᱢᱮᱱᱴ ᱫᱟ, ᱢᱮᱱᱠᱷᱟᱱ ᱩᱱᱠᱩ ᱫᱮᱣᱱᱟᱜᱽᱨᱤ, ᱤᱝᱞᱤᱥ, ᱚᱱᱟ ᱛᱮᱠᱚ ᱠᱚᱢᱮᱱᱴ ᱫᱟ᱾ ᱡᱩᱫᱤ ᱟᱢᱮᱢ ᱵᱟᱲᱟᱭ ᱠᱷᱟᱡ ᱚᱞᱪᱤᱠᱤ ᱛᱮ ᱠᱚᱢᱮᱱᱴ ᱢᱮ, ᱚᱞᱪᱤᱠᱤᱢ ᱞᱟᱹᱜᱩᱭᱟᱢ, ᱡᱤᱱᱫᱟᱵᱟᱫ ᱮᱢ ᱚᱞ ᱫᱟ, ᱚᱞᱪᱤᱠᱤ ᱡᱤᱱᱫᱟᱵᱟᱫ, ᱚᱞᱪᱤᱠᱤ ᱛᱮ ᱚᱞ ᱢᱮ᱾ ᱚᱠᱚᱭ ᱟᱢᱮᱢ ᱵᱟᱲᱟᱭᱟ? ᱟᱭᱢᱟ ᱠᱚᱢᱮᱱᱴ ᱦᱮᱡ ᱠᱟᱱᱟ, ᱚᱸᱰᱮ ᱠᱚ ᱢᱮᱱ ᱞᱮᱠᱟ ᱞᱚᱜᱽᱵᱷᱚᱜᱽ 800-900 ᱜᱟᱱ ᱠᱚᱢᱮᱱᱴ ᱦᱮᱡ ᱠᱟᱱᱟ ᱤᱧᱟᱹᱜ᱾ ᱛᱚ ᱦᱚᱸᱜᱼᱚ ᱱᱚᱝᱠᱟ ᱡᱟᱦᱟᱸ ᱫᱚ ᱞᱟᱞᱚᱪ ᱮᱢ ᱠᱟᱱᱟ, ᱟᱨ ᱱᱚᱜᱼᱚ ᱱᱚᱝᱠᱟ ᱚᱞᱪᱤᱠᱤ ᱞᱟᱹᱜᱩ ᱞᱮᱱᱠᱷᱟᱡ ᱱᱚᱣᱟ ᱫᱚ ᱨᱟᱡᱽᱡᱚ ᱵᱷᱟᱥᱟ ᱵᱮᱱᱟᱜᱼᱟ᱾ ᱛᱚ ᱱᱚᱝᱠᱟ ᱫᱚ ᱟᱞᱚᱯᱮ ᱥᱳᱪᱟ, ᱱᱚᱣᱟ ᱫᱚ ᱵᱟᱨᱵᱟᱫ ᱜᱮ ᱦᱩᱭᱩᱜᱼᱟ᱾ ᱟᱵᱚ ᱚᱞᱪᱤᱠᱤ ᱞᱟᱹᱜᱩ ᱞᱮᱱᱠᱷᱟᱡ ᱧᱮᱞ ᱟᱯᱮ, ᱜᱤᱫᱽᱨᱟᱹ ᱦᱚᱸ ᱵᱟᱠᱚ ᱪᱮᱫ ᱫᱟᱲᱮᱭᱟᱜᱼᱟ, ᱟᱨ ᱡᱟᱦᱟᱸᱭ ᱱᱤᱛᱚᱜ ᱯᱨᱮᱡᱮᱱᱴ ᱨᱮ ᱢᱮᱱᱟᱜ ᱠᱚ ᱩᱱᱠᱩ ᱦᱚᱸ ᱵᱟᱠᱚ ᱪᱮᱫ ᱜᱚᱫ ᱫᱟᱲᱮᱭᱟᱜᱼᱟ᱾ ᱪᱮᱫᱟᱜ ᱥᱮ ᱚᱞᱪᱤᱠᱤ ᱫᱚ ᱦᱟᱨᱰ ᱧᱚᱜ ᱜᱮᱭᱟ ᱟᱨ ᱚᱱᱟ ᱨᱮᱱᱟᱜ ᱥᱩᱫ ᱥᱩᱫ ᱦᱚᱸ ᱵᱟᱝ ᱚᱞᱚᱜᱚᱜᱼᱟ᱾ ᱛᱚ ᱦᱚᱸᱜᱼᱚ ᱱᱚᱝᱠᱟ ᱟᱭᱢᱟ ᱦᱚᱲ ᱠᱚ ᱢᱮᱱᱫᱟ ᱚᱞᱪᱤᱠᱤ ᱥᱟᱹᱦᱤ ᱜᱮᱭᱟ, ᱥᱟᱹᱦᱤ ᱜᱮᱭᱟ, ᱢᱮᱱᱠᱷᱟᱱ ᱚᱞᱪᱤᱠᱤ ᱫᱚ ᱟᱱᱫᱟᱨ ᱛᱮᱢ ᱧᱮᱞ ᱞᱮᱠᱷᱟᱡ ᱛᱚᱵᱮ ᱚᱞᱪᱤᱠᱤ ᱫᱚ ᱡᱷᱟᱲᱠᱷᱚᱸᱰ ᱞᱟᱹᱜᱤᱫ, ᱥᱟᱱᱛᱟᱞ ᱯᱟᱨᱜᱟᱱᱟ ᱞᱟᱹᱜᱤᱫ ᱫᱚ ᱵᱟᱝ ᱥᱟᱹᱦᱤᱭᱟ᱾ ᱪᱮᱫᱟᱜ ᱥᱮ ᱚᱱᱟ ᱨᱮᱱᱟᱜ ᱥᱩᱫ ᱥᱩᱫ ᱵᱟᱭ ᱚᱞ ᱫᱟᱲᱮᱭᱟᱜᱼᱟ᱾ ᱟᱨ ᱱᱚᱣᱟ ᱟᱵᱚ ᱡᱟᱦᱟᱸᱴᱟᱜ ᱵᱚᱱ ᱦᱮᱣᱟᱣ ᱟᱠᱟᱱ, ᱦᱮᱸ, ᱟᱠᱚ ᱩᱲᱤᱥᱥᱟ ᱨᱮᱱ ᱫᱚ ᱟᱠᱚ ᱞᱮᱠᱟ ᱠᱚ ᱚᱞ ᱫᱟᱲᱮᱭᱟᱜᱼᱟ, ᱚᱞ ᱫᱟᱲᱮᱭᱟᱜ ᱜᱮᱭᱟ ᱠᱚ, ᱥᱮ ᱵᱟᱝᱜᱟᱞ ᱨᱮᱱ ᱫᱚ ᱵᱟᱝᱜᱟᱞ, ᱞᱮᱠᱤᱱ ᱟᱵᱚ ᱡᱮᱭᱥᱮ ᱩᱲᱤᱥᱥᱟ ᱨᱮᱫᱚ ᱠᱚ ᱢᱮᱱᱫᱟ ᱟᱵᱮᱱ, ᱵᱟᱨ ᱦᱚᱲ ᱦᱚᱸ ᱟᱵᱮᱱ ᱜᱮ ᱟᱨ ᱢᱤᱫ ᱦᱚᱲ ᱦᱚᱸ ᱟᱵᱮᱱ, ᱥᱮ ᱚᱸᱰᱮ ᱟᱢ ᱵᱟᱹᱦᱩ ᱨᱮᱱ ᱟᱡ ᱵᱟᱵᱟ ᱦᱚᱸᱠᱚ ᱢᱮᱛᱟᱭ ᱜᱮᱭᱟ ᱟᱵᱮᱱ᱾ ᱛᱚ ᱦᱚᱸᱜᱼᱚ ᱱᱚᱝᱠᱟ ᱟᱹᱨᱤᱪᱟᱹᱞᱤ ᱪᱟᱞᱟᱜ ᱠᱟᱱᱟ ᱩᱲᱤᱥᱥᱟ ᱨᱮ᱾ ᱟᱨ ᱧᱮᱞ ᱟᱯᱮ, ᱱᱚᱣᱟ ᱫᱚ ᱞᱟᱹᱜᱩ ᱠᱟᱛᱮ ᱜᱮᱯᱮ ᱧᱮᱞᱟ ᱪᱮᱫ ᱥᱛᱷᱤᱛᱤ ᱦᱩᱭᱩᱜ ᱠᱟᱱᱟ ᱟᱵᱚ ᱡᱷᱟᱲᱠᱷᱚᱸᱰ ᱨᱮᱱᱟᱜ᱾ ᱟᱫᱚ ᱯᱮ ᱵᱩᱡᱷᱟᱹᱣᱟ ᱚᱞᱪᱤᱠᱤ ᱡᱤᱱᱫᱟᱵᱟᱫ, ᱚᱞᱪᱤᱠᱤ ᱡᱤᱱᱫᱟᱵᱟᱫ, ᱱᱚᱣᱟ ᱱᱟᱨᱟ ᱯᱮ ᱦᱚᱦᱚᱭᱟ ᱦᱟᱸᱜ ᱩᱱ ᱥᱚᱢᱚᱭ᱾ ᱚᱠᱚᱭ ᱠᱚ ᱧᱟᱢ ᱠᱟᱫᱟ ᱢᱟᱥᱮ ᱚᱞᱪᱤᱠᱤ ᱯᱟᱲᱦᱟᱣ ᱛᱮ ᱩᱲᱤᱥᱥᱟ ᱨᱮᱱ ᱱᱚᱠᱨᱤ ᱥᱮ ᱪᱟᱹᱠᱨᱤ ᱥᱮ ᱢᱟᱦᱟᱥᱚᱭ ᱠᱚ ᱵᱮᱱᱟᱣ ᱠᱟᱱᱟ? ᱟᱯᱮ ᱧᱮᱞ ᱠᱚᱯᱮ, ᱠᱩᱞᱤ ᱠᱚᱯᱮ᱾ ᱟᱨ ᱡᱩᱫᱤ ᱡᱟᱦᱟᱸᱭ ᱤᱱᱟᱹᱜ ᱯᱮ ᱨᱟᱸᱜᱟᱣ ᱯᱮ ᱟᱹᱭᱠᱟᱹᱣᱮᱫ ᱠᱟᱱ ᱠᱷᱟᱡ ᱱᱚᱣᱟ ᱵᱷᱤᱰᱤᱭᱳ ᱧᱮᱞᱛᱮ, ᱛᱚᱵᱮ ᱤᱧ ᱠᱚᱢᱮᱱᱴ ᱵᱚᱠᱥ ᱨᱮ ᱱᱚᱢᱵᱚᱨᱤᱧ ᱮᱢᱟ ᱯᱮᱭᱟ ᱟᱨ ᱩᱱᱠᱩ ᱤᱧᱟᱹᱜ ᱱᱚᱢᱵᱚᱨ ᱯᱮ ᱮᱢᱟ ᱠᱚᱣᱟ ᱟᱨ ᱤᱧ ᱴᱷᱮᱱ ᱠᱚ ᱠᱚᱞ ᱫᱟᱲᱮᱭᱟᱜᱼᱟ᱾ ᱚᱨᱤᱡᱤᱱᱟᱞ ᱱᱚᱢᱵᱚᱨᱤᱧ ᱮᱢᱟ ᱯᱮ ᱠᱟᱱᱟ᱾ ᱛᱚᱵᱮ ᱵᱚᱭᱦᱟ ᱠᱚ, ᱱᱚᱣᱟ ᱵᱷᱤᱰᱤᱭᱳ ᱪᱮᱫ ᱞᱮᱠᱟ ᱯᱮ ᱟᱹᱭᱠᱟᱹᱣ ᱠᱮᱫᱟ? ᱞᱟᱭᱤᱠ ᱛᱟᱵᱚᱱ ᱯᱮ, ᱟᱨ ᱡᱟᱦᱟᱱᱟᱜ ᱠᱚᱥᱪᱮᱱ ᱠᱚ ᱢᱮᱱᱟᱜ ᱠᱟᱜ ᱠᱷᱟᱡ ᱥᱮ ᱯᱨᱚᱥᱱᱚ ᱠᱚ ᱢᱮᱱᱟᱜ ᱠᱟᱜ ᱠᱷᱟᱡ, ᱛᱚ ᱚᱱᱟ ᱠᱚᱢᱮᱱᱴ ᱵᱚᱠᱥ ᱨᱮ ᱞᱟᱹᱭ ᱛᱟᱵᱚᱱ ᱯᱮ᱾ ᱟᱨ ᱪᱮᱱᱮᱞ ᱨᱮ ᱱᱟᱣᱟ ᱯᱮᱲᱟ ᱯᱮ ᱦᱮᱡ ᱠᱟᱱ ᱠᱷᱟᱡ, ᱛᱚ ᱪᱮᱱᱮᱞ ᱥᱟᱵᱥᱠᱨᱟᱭᱤᱵ ᱛᱚᱨᱟᱭ ᱛᱟᱵᱚᱱ ᱯᱮ ᱟᱨ ᱵᱮᱞ ᱟᱭᱠᱚᱱ ᱜᱷᱟᱱᱴᱤ ᱦᱚᱸ ᱫᱟᱵᱟᱣ ᱛᱚᱨᱟᱭ ᱛᱟᱵᱚᱱ ᱯᱮ ᱟᱨ ᱟᱯᱮ ᱨᱮᱱ ᱜᱟᱛᱮ ᱠᱚ ᱴᱷᱮᱱ ᱥᱮᱭᱟᱨ ᱛᱟᱵᱚᱱ ᱯᱮ᱾ ᱟᱨᱦᱚᱸ ᱵᱚᱱ ᱧᱟᱯᱟᱢᱟ ᱱᱚᱝᱠᱟᱱᱟᱜ ᱴᱚᱯᱤᱠ ᱥᱟᱶ ᱛᱮᱜᱮ᱾ ᱥᱟᱱᱟᱢ ᱠᱚᱜᱮ ᱡᱚᱦᱟᱨ, ᱡᱟᱭ ᱦᱤᱱᱫ, ᱵᱟᱱᱫᱮ ᱢᱟᱛᱚᱨᱚᱢ᱾